ᱦᱮᱞᱳ ᱯᱷᱨᱮᱱᱰᱥ, ᱤᱧ ᱜᱮ ᱤᱭᱩᱴᱩᱵᱽ ᱥᱟᱨᱤᱠᱟ ᱟᱨ ᱤᱧᱟᱹᱜ ᱪᱮᱱᱮᱞ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱛᱩᱲᱤ ᱨᱤᱫ ᱟᱨ ᱯᱚᱥᱛᱚ ᱨᱤᱫ ᱥᱟᱶ ᱪᱟᱨᱟᱯᱚᱱᱟ ᱦᱟᱹᱠᱩᱧ ᱩᱛᱩ ᱠᱚᱣᱟ᱾ ᱟᱨ ᱱᱚᱜᱼᱚᱭ ᱛᱟᱨᱟᱝ ᱠᱚᱲᱦᱟ ᱞᱚᱞᱚᱭᱮᱱᱟ, ᱥᱩᱱᱩᱢᱤᱧ ᱫᱩᱞ ᱠᱮᱜᱼᱟ᱾ ᱟᱨ ᱥᱩᱱᱩᱢ ᱦᱚᱸ ᱞᱚᱞᱚᱭᱮᱱᱟ, ᱛᱟᱭ ᱢᱤᱫᱴᱟᱝ ᱢᱤᱫᱴᱟᱝ ᱠᱟᱛᱮ ᱦᱟᱹᱠᱩᱧ ᱠᱷᱟᱸᱡᱚᱭᱮᱫ ᱠᱚᱣᱟ᱾ ᱟᱨ ᱪᱟᱨᱟᱯᱚᱱᱟ ᱦᱟᱹᱠᱩ ᱫᱚ ᱢᱤᱫ ᱫᱷᱟᱣ ᱨᱮ ᱠᱷᱟᱸᱡᱚ ᱞᱮᱱᱠᱷᱟᱱ ᱠᱚ ᱪᱤᱴ ᱜᱚᱫᱚᱜ ᱜᱮᱭᱟ, ᱛᱟᱭ ᱢᱤᱫᱴᱟᱝ ᱢᱤᱫᱴᱟᱝ ᱠᱟᱛᱮ ᱤᱧ ᱠᱷᱟᱸᱡᱚᱭᱮᱫ ᱠᱚᱣᱟ᱾ ᱟᱨ ᱱᱩᱠᱩ ᱛᱟᱨᱟᱝ ᱤᱧᱨᱮᱱ ᱵᱷᱟᱡᱟ ᱠᱚ ᱦᱩᱭ ᱜᱚᱫ ᱮᱱᱟ᱾ ᱱᱩᱠᱩ ᱛᱟᱨᱟᱝ᱾ ᱟᱨ ᱚᱱᱟ ᱵᱟᱹᱲᱛᱤ ᱥᱩᱱᱩᱢ ᱨᱮᱜᱮ, ᱡᱟᱦᱟᱸ ᱥᱩᱱᱩᱢ ᱛᱟᱦᱮᱸ ᱠᱟᱱᱟ, ᱚᱱᱟ ᱨᱮᱜᱮ ᱠᱟᱞᱳ ᱡᱤᱨᱮ ᱟᱨ ᱜᱚᱴᱟ ᱡᱤᱨᱮᱧ ᱠᱷᱟᱸᱡᱚ ᱠᱮᱜᱼᱟ᱾ ᱟᱨ ᱥᱟᱶᱛᱮ ᱵᱮᱨᱮᱞ ᱢᱟᱹᱨᱤᱪ 5-6ᱴᱤ᱾ ᱟᱨ ᱤᱱᱟᱹ ᱛᱟᱭᱚᱢ ᱱᱚᱜᱼᱚᱭ ᱥᱟᱥᱟᱝ ᱜᱩᱸᱰᱟᱹ, ᱢᱟᱹᱨᱤᱪ ᱜᱩᱸᱰᱟᱹ, ᱠᱟᱥᱢᱤᱨᱤ ᱞᱟᱞ ᱜᱩᱸᱰᱟᱹ, ᱡᱤᱨᱟᱹ ᱜᱩᱸᱰᱟᱹ, ᱫᱷᱚᱱᱮ ᱜᱩᱸᱰᱟᱹ ᱟᱨ ᱦᱟᱹᱠᱩ ᱢᱚᱥᱞᱟ ᱡᱚᱛᱚ ᱢᱤᱫ ᱥᱟᱶᱛᱮᱧ ᱯᱷᱚᱲᱚᱱ ᱠᱮᱜᱼᱟ᱾ ᱱᱟᱥᱮᱱᱟᱜ ᱜᱷᱟᱱᱴᱟ ᱵᱟᱲᱟ ᱠᱟᱛᱮᱫ ᱱᱚᱣᱟ ᱨᱮᱜᱮ ᱛᱩᱲᱤ ᱨᱤᱫ ᱟᱨ ᱯᱚᱥᱛᱚ ᱨᱤᱫ ᱦᱚᱸᱧ ᱯᱷᱚᱲᱚᱱ ᱛᱟᱨᱟ ᱠᱮᱜᱼᱟ᱾ ᱱᱚᱣᱟ ᱦᱚᱸ ᱱᱟᱥᱮᱱᱟᱜ ᱜᱷᱟᱱᱴᱟ ᱵᱟᱲᱟ ᱦᱩᱭᱩᱜᱼᱟ, ᱡᱟᱛᱮ ᱯᱩᱨᱟᱹᱴᱟ ᱢᱤᱠᱥᱰ ᱜᱚᱫᱚᱜ ᱢᱟ᱾ ᱱᱚᱣᱟ ᱵᱷᱟᱹᱜᱤ ᱴᱷᱤᱠ ᱜᱷᱟᱱᱴᱟ ᱵᱟᱲᱟ ᱠᱟᱛᱮᱫ ᱥᱟᱢᱟᱱᱱᱚ ᱠᱟᱹᱡ ᱛᱟᱞᱟᱝ ᱫᱟᱜ ᱤᱧ ᱮᱢᱟᱜᱼᱟ᱾ ᱱᱟᱥᱮᱱᱟᱜ ᱠᱚষᱟᱣ ᱠᱟᱛᱮᱫ ᱟᱫᱚ ᱡᱟᱦᱟᱸ ᱛᱤᱱᱟᱹᱜ ᱨᱟᱥᱮ ᱫᱚᱨᱠᱟᱨ, ᱤᱱᱟᱹᱜ ᱴᱟᱜ ᱦᱟᱹᱠᱩ ᱡᱚᱵᱮ ᱞᱮᱠᱟ᱾ ᱡᱮᱦᱮᱛᱩ ᱤᱧ ᱢᱟᱠᱷᱟ ᱢᱟᱠᱷᱟᱧ ᱩᱛᱩ ᱠᱚᱣᱟ, ᱛᱟᱭ ᱵᱮᱥᱤ ᱫᱚ ᱵᱟᱹᱧ ᱨᱟᱥᱮᱭᱟ᱾ ᱱᱚᱜᱼᱚᱭ ᱛᱟᱨᱟᱝ, ᱤᱱᱟᱹ ᱛᱟᱭᱚᱢ ᱵᱩᱞᱩᱝ᱾ ᱟᱨ ᱱᱚᱜᱼᱚᱭ ᱛᱟᱨᱟᱝ ᱨᱟᱥᱮ ᱞᱟᱹᱜᱤᱫ ᱱᱚᱣᱟ ᱨᱟᱥᱮ ᱫᱟᱜ ᱦᱮᱰᱮᱡ ᱮᱱᱟ, ᱛᱟᱭ ᱦᱟᱹᱠᱩᱧ ᱠᱷᱟᱸᱡᱚᱭᱮᱫ ᱠᱚᱣᱟ, ᱡᱟᱛᱮ ᱡᱚᱛᱚ ᱦᱟᱹᱠᱩ ᱠᱚ ᱡᱚᱵᱮ ᱪᱟᱵᱟᱜ ᱢᱟ, ᱯᱩᱨᱟᱹᱯᱩᱨᱤ ᱵᱷᱟᱹᱜᱤ ᱴᱷᱤᱠ ᱠᱟᱛᱮ ᱠᱚ ᱤᱥᱤᱱᱚᱜ ᱢᱟ᱾ ᱟᱨ ᱱᱩᱠᱩ ᱛᱟᱨᱟᱝ ᱤᱥᱤᱱ ᱥᱟᱹᱛ ᱦᱮᱡ ᱜᱚᱫ ᱟᱠᱟᱱᱟ ᱠᱚ᱾ ᱟᱨ ᱱᱩᱠᱩ ᱫᱚ ᱜᱷᱟᱱᱴᱟ ᱵᱟᱝ ᱜᱟᱱᱚᱜ ᱠᱟᱱᱟ, ᱛᱟᱨ ᱡᱚᱱᱱᱚ ᱢᱤᱫ ᱫᱷᱟᱣ ᱤᱧ ᱥᱚᱠᱚᱡᱟᱜ ᱠᱚᱣᱟ, ᱡᱟᱛᱮ ᱟᱞᱚ ᱠᱚ ᱡᱟᱞᱟᱫᱚᱜ ᱞᱟᱹᱜᱤᱫ ᱛᱮ᱾ ᱟᱨ ᱪᱚᱞᱚ ᱛᱟᱦᱚᱞᱮ ᱟᱬᱜᱚ ᱠᱚ ᱞᱟᱹᱜᱤᱫ ᱤᱧᱟᱹᱜ ᱯᱩᱨᱟᱹᱯᱩᱨᱤ ᱨᱮᱰᱤᱭᱮᱱᱟ ᱛᱮᱦᱮᱧᱟᱜ ᱱᱚᱜᱼᱚᱭ ᱛᱟᱨᱟᱝ ᱦᱟᱹᱠᱩ ᱨᱮᱥᱤᱯᱤ, ᱪᱟᱨᱟᱯᱚᱱᱟ ᱦᱟᱹᱠᱩ ᱨᱮᱥᱤᱯᱤ᱾ ᱟᱨ ᱱᱚᱝᱠᱟ ᱜᱮ ᱥᱚᱦᱚᱡᱽ ᱵᱷᱟᱵᱮ ᱩᱛᱩᱭ ᱛᱟᱵᱚᱱ ᱯᱮ᱾ ᱱᱚᱝᱠᱟ ᱜᱮ ᱱᱟᱣᱟ ᱱᱟᱣᱟ ᱵᱷᱤᱰᱤᱭᱳ ᱧᱟᱢ ᱤᱫᱤ ᱞᱟᱹᱜᱤᱫ ᱛᱮ ᱤᱧᱟᱹᱜ ᱪᱮᱱᱮᱞ ᱥᱟᱵᱥᱠᱨᱟᱭᱤᱵ ᱠᱟᱜ ᱯᱮ᱾ ᱠᱩᱥᱤᱭᱟᱜ ᱠᱷᱟᱱ ᱯᱮ ᱞᱟᱭᱤᱠ ᱯᱮ, ᱠᱚᱢᱮᱱᱴ ᱠᱟᱛᱮ ᱵᱟᱰᱟᱭ ᱦᱚᱪᱚᱧ ᱯᱮ ᱪᱮᱫᱠᱟ ᱦᱩᱭ ᱠᱟᱱᱟ᱾ ᱢᱟ ᱛᱟᱦᱚᱞᱮ ᱡᱚᱦᱟᱨ᱾